ᱟᱥᱟᱢ ᱯᱷᱳᱠᱟᱥ ᱫᱚᱨᱥᱚᱠ ᱠᱚ ᱧᱮᱞ ᱦᱚᱪᱚᱭᱮᱫ ᱯᱮ ᱠᱟᱱᱟ, ᱜᱨᱟᱦᱟᱢᱯᱩᱨ ᱥᱚᱢᱵᱟᱭ ᱥᱚᱢᱤᱛᱤ ᱨᱮᱱ ᱠᱟᱹᱢᱤᱭᱟᱹ ᱠᱚ ᱛᱟᱞᱟᱨᱮ ᱢᱤᱫ ᱠᱟᱹᱯᱷᱟᱹᱨᱤ ᱞᱮᱠᱟᱱᱟᱜ ᱥᱨᱤᱥᱴᱤ ᱟᱠᱟᱱᱟ᱾ ᱥᱨᱤᱥᱴᱤ ᱫᱚ ᱱᱚᱝᱠᱟ ᱞᱮᱠᱟ, ᱡᱟᱦᱟᱸ ᱫᱚ ᱚᱱᱟ ᱥᱚᱢᱵᱟᱭ ᱥᱚᱢᱤᱛᱤ ᱨᱮᱱ ᱢᱟᱨᱮ ᱥᱮᱠᱨᱮᱴᱟᱨᱤ ᱞᱮᱠᱟᱛᱮ ᱛᱟᱦᱮᱸ ᱠᱟᱱᱟ ᱱᱤᱠᱳᱞᱟᱥ ᱦᱮᱢᱵᱨᱚᱢ ᱟᱨ ᱵᱚᱨᱛᱚᱢᱟᱱ ᱨᱮᱱ ᱡᱟᱦᱟᱸ ᱫᱚ ᱢᱮᱱᱟᱜ ᱠᱤᱱᱟ ᱪᱮᱭᱟᱨᱢᱮᱱ ᱢᱚᱥᱮᱨᱟᱢ ᱢᱟᱨᱰᱤ ᱟᱨ ᱥᱮᱠᱨᱮᱴᱟᱨᱤ ᱞᱚᱠᱷᱤᱠᱟᱱᱛᱚ ᱢᱟᱨᱟᱱᱰᱤ᱾ ᱢᱮᱱᱠᱷᱟᱱ ᱱᱩᱠᱩ ᱠᱚ ᱛᱟᱞᱟᱨᱮ ᱢᱟᱨᱟᱝ ᱠᱟᱹᱯᱷᱟᱹᱨᱤ ᱥᱨᱤᱥᱴᱤ ᱟᱠᱟᱱᱟ᱾ ᱯᱨᱮᱥ ᱢᱤᱴ ᱟᱠᱟᱨ ᱛᱮ ᱱᱤᱠᱳᱞᱟᱥ ᱦᱮᱢᱵᱨᱚᱢ ᱱᱚᱣᱟ ᱠᱟᱛᱷᱟᱭ ᱨᱟᱠᱟᱵ ᱟᱠᱟᱫᱼᱟ, ᱡᱟᱦᱟᱸ ᱫᱚ ᱥᱚᱢᱚᱵᱟᱭ ᱥᱚᱢᱤᱛᱤ ᱨᱮ ᱡᱟᱦᱟᱸ ᱫᱚ ᱮᱡᱤᱮᱢ ᱥᱚᱵᱷᱟ ᱦᱩᱭ ᱯᱟᱨᱚᱢ ᱥᱮ ᱢᱤᱴᱤᱝ ᱦᱩᱭ ᱯᱟᱨᱚᱢ ᱮᱱᱟ, ᱢᱮᱱᱠᱷᱟᱱ ᱚᱱᱟᱨᱮ ᱱᱩᱭ ᱫᱚ ᱩᱱᱤ ᱵᱚᱪᱷᱚᱨᱤᱠ ᱨᱮᱭᱟᱜ ᱢᱤᱫᱴᱮᱱ ᱯᱨᱚᱛᱤᱵᱮᱫᱚᱱ ᱥᱟᱢᱟᱝ ᱮ ᱜᱚᱴᱟ ᱞᱮᱫᱟ᱾ ᱢᱮᱱᱠᱷᱟᱱ ᱩᱱᱤ ᱚᱱᱟᱨᱮ ᱡᱟᱦᱟᱸ ᱛᱤᱱᱟᱹᱜ ᱥᱮᱠᱨᱮᱴᱟᱨᱤ ᱞᱮᱠᱟ ᱛᱟᱦᱮᱸ ᱠᱟᱱ ᱨᱮᱦᱚᱸ, ᱩᱱᱤ ᱥᱮᱭᱟᱨ ᱦᱳᱞᱰᱟᱨ ᱵᱟᱝ ᱠᱟᱱᱟᱭ ᱥᱮ ᱰᱤᱯ ᱦᱳᱞᱰᱟᱨ ᱠᱟᱱᱟᱭ, ᱚᱱᱟ ᱠᱷᱟᱹᱛᱤᱨ ᱚᱱᱟ ᱥᱚᱢᱚᱵᱟᱭ ᱥᱚᱢᱤᱛᱤ ᱨᱮ ᱜᱟᱭᱤᱰᱞᱟᱭᱤᱱ ᱞᱮᱠᱟᱛᱮ ᱩᱱᱤ ᱯᱨᱚᱛᱤᱵᱮᱫᱚᱱ ᱵᱟᱝ ᱠᱚ ᱮᱢ ᱦᱚᱪᱚ ᱟᱫᱮᱭᱟ᱾ ᱟᱨ ᱚᱱᱟ ᱠᱷᱟᱹᱛᱤᱨ ᱜᱮ ᱥᱚᱵᱷᱟ ᱛᱟᱭᱚᱢ ᱯᱨᱮᱥ ᱢᱤᱴ ᱟᱠᱟᱨ ᱛᱮ ᱢᱤᱫ ᱩᱱᱠᱤᱱ ᱪᱮᱛᱟᱱ ᱨᱮ ᱩᱱᱤ ᱫᱚ ᱫᱳᱥᱤ ᱞᱟᱜᱟᱣ ᱟᱠᱟᱫ ᱠᱤᱱᱟ, ᱵᱟᱝᱢᱟ ᱱᱩᱠᱤᱱ ᱫᱚ ᱚᱵᱷᱤᱡᱳᱜᱽ ᱩᱱᱠᱤᱱ ᱪᱮᱛᱟᱱ ᱨᱮ ᱞᱟᱜᱟᱣ ᱟᱠᱟᱫᱼᱟ, ᱱᱩᱠᱤᱱ ᱫᱚ ᱦᱚᱠ ᱞᱮᱠᱟᱛᱮ ᱩᱱᱠᱤᱱ ᱵᱟᱹᱠᱤᱱ ᱪᱟᱞᱟᱣ ᱮᱫᱟ, ᱢᱮᱱᱠᱷᱟᱱ ᱟᱡ ᱚᱫᱷᱤᱠᱟᱨ ᱞᱮᱠᱟᱛᱮ ᱛᱟᱦᱮᱸ ᱠᱟᱱᱟ᱾ ᱢᱮᱱᱠᱷᱟᱱ ᱩᱱᱠᱤᱱ ᱱᱚᱣᱟ ᱨᱮᱭᱟᱜ ᱩᱪᱤᱛ ᱡᱚᱵᱟᱵ ᱠᱤᱱ ᱮᱢ ᱠᱟᱣᱫᱮᱭᱟ, ᱡᱟᱦᱟᱸ ᱫᱚ ᱵᱚᱨᱛᱚᱢᱟᱱ ᱥᱚᱢᱚᱵᱟᱭ ᱥᱚᱢᱤᱛᱤ ᱨᱮᱱ ᱪᱮᱭᱟᱨᱢᱮᱱ ᱢᱚᱥᱮᱨᱟᱢ ᱢᱟᱨᱰᱤ ᱟᱨ ᱞᱚᱠᱷᱤᱠᱟᱱᱛᱚ ᱢᱟᱨᱟᱱᱰᱤ ᱥᱮᱠᱨᱮᱴᱟᱨᱤ, ᱱᱩᱠᱤᱱᱟᱜ ᱡᱚᱵᱟᱵ ᱵᱚᱱ ᱟᱸᱡᱚᱢᱟ᱾ ᱱᱤᱠᱳᱞᱟᱥ ᱦᱮᱢᱵᱨᱚᱢ ᱫᱚ ᱯᱨᱟᱠᱛᱚᱱ ᱥᱮᱠᱨᱮᱴᱟᱨᱤ ᱠᱟᱱᱟᱭ, ᱩᱱᱤ ᱫᱚ ᱯᱨᱚᱛᱤᱵᱮᱫᱚᱱ ᱵᱟᱭ ᱮᱢ ᱫᱟᱲᱮᱭᱟᱜᱼᱟ᱾ ᱟᱨ ᱚᱱᱟ ᱦᱤᱥᱟᱹᱵ ᱞᱮᱠᱟᱛᱮ ᱤᱧ ᱫᱚ ᱯᱨᱚᱛᱤᱵᱮᱫᱚᱱ ᱫᱚᱧ ᱫᱟᱹᱠᱷᱤᱞ ᱟᱠᱟᱫᱼᱟ᱾ ᱜᱨᱟᱢᱯᱩᱨ ᱥᱚᱢᱚᱵᱟᱭ ᱨᱮᱱ ᱪᱮᱭᱟᱨᱢᱮᱱ ᱠᱟᱹᱱᱟᱹᱧ᱾ ᱟᱨ ᱛᱮᱦᱮᱧ ᱯᱨᱮᱥ ᱢᱤᱴ ᱮᱢ ᱨᱮᱭᱟᱜ ᱢᱚᱛᱞᱚᱵ ᱨᱮᱭᱟᱜ ᱡᱟᱹᱨᱩᱲ ᱫᱚ ᱱᱚᱣᱟ ᱠᱟᱱᱟ ᱡᱮ ᱥᱮᱭᱟᱨ ᱵᱟᱹᱱᱩᱜ ᱛᱟᱭᱟ, ᱰᱤᱯ ᱦᱳᱞᱰᱟᱨ ᱦᱚᱲ ᱠᱟᱱᱟᱭ᱾ ᱵᱟᱭ ᱮᱢᱟᱹᱧᱟ, ᱟᱭᱟᱜ ᱛᱤ ᱨᱮᱜᱮ ᱫᱚᱦᱚᱭᱟ᱾ ᱟᱨ ᱚᱠᱟ ᱠᱚ ᱥᱚᱢᱚᱵᱟᱭ ᱨᱮᱭᱟᱜ ᱠᱷᱚᱨᱪᱟ ᱠᱚ ᱦᱩᱭᱩᱜ, ᱚᱱᱟ ᱟᱭᱟᱜ ᱛᱤ ᱛᱮᱭ ᱯᱮᱢᱮᱱᱴ ᱠᱚᱣᱟ᱾ ᱱᱟᱣᱟ ᱴᱟᱨᱢᱥ ᱞᱟᱹᱜᱤᱫ ᱚᱠᱟᱴᱟᱜ ᱠᱚᱢᱤᱴᱤ ᱵᱟᱸᱫᱷᱟᱣ ᱞᱟᱹᱜᱤᱫ ᱮᱡᱤᱮᱢ ᱨᱮᱭᱟᱜ ᱥᱟᱯᱲᱟᱣ ᱚᱠᱛᱮ ᱨᱮ ᱴᱟᱠᱟ ᱯᱚᱭᱥᱟ ᱚᱠᱟᱴᱟᱜ ᱥᱮᱭᱟᱨ ᱵᱟᱹᱱᱩᱜ ᱛᱟᱭᱟ, ᱰᱤᱯ ᱦᱳᱞᱰᱟᱨ ᱦᱚᱲ ᱠᱟᱱᱟᱭ᱾ ᱦᱮᱸ, ᱥᱚᱢᱚᱵᱟᱭ ᱫᱚ ᱪᱮᱭᱟᱨᱢᱮᱱ ᱥᱮᱠᱨᱮᱴᱟᱨᱤ ᱟᱱᱰᱟᱨ ᱨᱮ ᱪᱟᱞᱟᱜᱼᱟ, ᱢᱮᱱᱠᱷᱟᱱ ᱚᱠᱟᱴᱟᱜ ᱩᱱᱤᱭᱟᱜ ᱵᱷᱨᱚᱥᱴᱟᱪᱟᱨ, ᱚᱠᱟ ᱠᱚ ᱢᱤᱫ ᱵᱟᱨᱮ ᱠᱟᱹᱢᱤ ᱠᱟᱱ, ᱩᱱᱤᱭᱟᱜ ᱵᱷᱨᱚᱥᱴᱟᱪᱟᱨ ᱞᱮᱠᱟ ᱫᱚ ᱪᱮᱭᱟᱨᱢᱮᱱ ᱫᱚ ᱵᱟᱭ ᱪᱟᱞᱟᱜᱼᱟ᱾ ᱪᱮᱫᱟᱜ? ᱩᱱᱤᱭᱟᱜ ᱠᱟᱛᱷᱟ ᱞᱮᱠᱟᱛᱮ ᱪᱟᱞᱟᱜ ᱠᱷᱟᱡ ᱥᱚᱢᱚᱵᱟᱭ ᱫᱚ ᱫᱷᱚᱝᱥᱚᱜᱼᱟ᱾ ᱟᱨ ᱚᱱᱟ ᱫᱚ ᱪᱮᱭᱟᱨᱢᱮᱱ ᱫᱚ ᱚᱠᱟ ᱠᱟᱨᱚᱱ ᱛᱮᱦᱚᱸ ᱵᱟᱭ ᱟᱸᱜᱚᱪᱟ ᱛᱟᱦᱮᱸᱫ᱾ ᱟᱨ ᱚᱱᱟ ᱠᱷᱟᱹᱛᱤᱨ ᱛᱮᱜᱮ ᱢᱤᱫ ᱵᱟᱨ ᱦᱚᱸ ᱱᱚᱝᱠᱟᱱᱟᱜ ᱫᱳᱨ ᱫᱩᱥᱚᱱ ᱥᱮ ᱫᱩᱨᱱᱤᱛᱤ ᱡᱮ ᱤᱧ ᱪᱮᱛᱟᱱ ᱨᱮ ᱪᱟᱯᱟᱣ ᱟᱠᱟᱱ, ᱱᱚᱣᱟ ᱫᱚ ᱢᱤᱪᱷᱟᱹ ᱠᱟᱛᱷᱟ ᱠᱟᱱᱟ᱾ ᱥᱮ ᱢᱤᱫ ᱵᱟᱨ ᱠᱟᱛᱷᱟ ᱱᱤᱛᱚᱜ ᱥᱳᱥᱟᱞ ᱢᱤᱰᱤᱭᱟ ᱨᱮ ᱟᱨᱦᱚᱸᱧ ᱧᱮᱞ ᱞᱮᱫᱟ ᱡᱮ ᱛᱩᱭᱩ ᱵᱚᱫᱚᱞ ᱛᱮ ᱨᱩᱸᱰᱟᱹ ᱠᱚ ᱟᱹᱥᱩᱞᱮᱫ ᱠᱚᱣᱟ ᱥᱮ ᱰᱷᱟᱸᱴ ᱜᱩᱰᱩ ᱠᱚ ᱟᱹᱥᱩᱞᱮᱫ ᱠᱚᱣᱟ᱾ ᱱᱚᱣᱟ ᱠᱚ ᱨᱮᱭᱟᱜ ᱥᱚᱵᱩᱛ ᱡᱩᱫᱤ ᱡᱟᱹᱨᱩᱲ ᱠᱷᱟᱱ ᱥᱚᱱᱢᱩᱠᱷ ᱨᱮᱠᱚ ᱦᱤᱡᱩᱜ ᱡᱮᱢᱚᱱ, ᱟᱨ ᱦᱤᱥᱟᱹᱵ ᱠᱤᱛᱟᱹᱵ ᱠᱚ ᱧᱮᱞ ᱡᱮᱢᱚᱱ, ᱟᱨ ᱤᱱᱟᱹ ᱛᱟᱭᱚᱢ ᱡᱟᱦᱟᱱᱟᱜ ᱢᱚᱱᱛᱚᱵᱵᱚ ᱡᱮᱢᱚᱱ ᱠᱚ ᱮᱢ, ᱟᱨ ᱵᱟᱠᱷᱟᱡ ᱫᱚ ᱟᱹᱣᱲᱤ ᱥᱟᱹᱣᱲᱤ ᱢᱚᱱᱛᱚᱵᱵᱚ ᱮᱢ ᱠᱟᱛᱮᱫ ᱫᱚ ᱞᱟᱵᱷ ᱵᱟᱹᱱᱩᱜᱼᱟ᱾ ᱱᱤᱭᱟᱹ ᱠᱟᱱᱟ ᱤᱧ ᱥᱮᱫ ᱠᱷᱚᱱ ᱱᱮᱦᱚᱨ᱾ ᱟᱨ ᱡᱩᱫᱤ ᱟᱹᱣᱲᱤ ᱥᱟᱹᱣᱲᱤ ᱢᱚᱱᱛᱚᱵᱵᱚ ᱡᱩᱫᱤ ᱠᱚ ᱮᱢ ᱠᱷᱟᱡ, ᱰᱤᱯᱟᱨᱴᱢᱮᱱᱴᱟᱞᱤ ᱢᱮᱱᱟᱜ ᱠᱚᱣᱟ, ᱡᱮᱢᱚᱱ ᱠᱚ ᱫᱩᱲᱩᱵᱚᱜ, ᱥᱚᱱᱢᱩᱠᱷ ᱡᱮᱢᱚᱱ ᱠᱚ ᱫᱩᱲᱩᱵᱚᱜ, ᱟᱨ ᱫᱩᱲᱩᱵ ᱠᱟᱛᱮ ᱚᱱᱟ ᱦᱤᱥᱟᱹᱵ ᱱᱤᱠᱟᱹᱥ ᱠᱚ ᱧᱮᱞ, ᱚᱠᱚᱭ ᱵᱷᱚᱥᱴᱟᱪᱟᱨ ᱫᱟ᱾ ᱵᱷᱚᱥᱴᱟᱪᱟᱨᱮᱫ ᱠᱷᱟᱡ ᱥᱮᱭᱟᱨ ᱦᱳᱞᱰᱟᱨ ᱦᱚᱸ ᱚᱫᱷᱤᱠᱟᱨ ᱢᱮᱱᱟᱜ ᱛᱟᱠᱚᱣᱟ ᱡᱮ ᱱᱚᱣᱟ ᱠᱚ ᱪᱮᱫᱟᱜ ᱱᱚᱝᱠᱟᱱᱟᱜ ᱦᱩᱭ ᱫᱟᱲᱮᱭᱟᱜ ᱠᱟᱱᱟ ᱢᱮᱱ ᱠᱟᱛᱮ᱾ ᱥᱳᱥᱟᱭᱴᱤ ᱢᱤᱫ ᱵᱟᱨ ᱤᱞᱤᱜᱮᱞ ᱠᱟᱹᱢᱤ ᱪᱟᱞᱟᱜ ᱠᱟᱱ ᱠᱷᱟᱹᱛᱤᱨ ᱛᱮ ᱱᱚᱣᱟ ᱫᱚ BOD decision ᱠᱟᱱ ᱡᱮ ᱤᱞᱤᱜᱮᱞ ᱫᱚ ᱵᱟᱝ ᱦᱩᱭᱩᱜ ᱡᱟᱹᱨᱩᱲᱟ, ᱟᱨ ᱤᱞᱤᱜᱮᱞ ᱠᱷᱚᱡ ᱫᱚ ᱢᱩᱠᱛᱤ ᱛᱟᱦᱮᱱ ᱡᱟᱹᱨᱩᱲᱟ, ᱟᱨ ᱥᱳᱥᱟᱭᱴᱤ ᱡᱮᱢᱚᱱ ᱩᱱᱱᱚᱛᱤ ᱦᱩᱭᱩᱜ ᱟᱨ ᱥᱳᱥᱟᱭᱴᱤ ᱡᱮᱢᱚᱱ ᱢᱚᱡᱽ ᱪᱟᱞᱟᱜ, ᱚᱱᱟ ᱠᱷᱟᱹᱛᱤᱨ ᱛᱮ ᱚᱱᱟ ᱰᱤᱥᱤᱥᱚᱱ ᱫᱚ ᱦᱟᱛᱟᱣ ᱠᱟᱜᱼᱟ᱾ ᱩᱱᱤ ᱢᱟ ᱯᱤᱛᱨᱤ ᱥᱚᱢᱯᱚᱛᱤ ᱞᱮᱠᱟ ᱥᱮ ᱵᱟᱯᱮᱨ ᱥᱚᱢᱯᱚᱛᱤ ᱞᱮᱠᱟ ᱜᱟᱭᱮᱨ ᱡᱩᱨᱤ ᱠᱟᱛᱮ ᱵᱚᱞᱮ ᱚᱸᱰᱮ ᱫᱚ ᱟᱡ ᱜᱮᱭ ᱞᱟᱲ ᱪᱟᱲᱮᱫ ᱛᱟᱦᱮᱱᱟ, ᱢᱮᱱᱠᱷᱟᱱ ᱩᱱᱤ ᱪᱮᱛᱟᱱ ᱨᱮ ᱚᱠᱚᱭ ᱦᱚᱸ ᱡᱟᱦᱟᱱᱟᱜ ᱵᱟᱢ ᱨᱚᱲ ᱫᱟᱲᱮᱭᱟᱜᱼᱟ᱾ ᱪᱮᱫ ᱛᱮᱦᱮᱧ ᱧᱮᱞ ᱢᱮ, ᱡᱚᱠᱷᱚᱱ ᱞᱮ ᱵᱚᱦᱤᱥᱠᱟᱨ ᱠᱮᱫᱮᱭᱟ, ᱛᱮᱦᱮᱧ ᱦᱟᱹᱵᱤᱡ ᱥᱳᱥᱟᱭᱴᱤ ᱨᱮᱭᱟᱜ ᱛᱟᱞᱟ ᱪᱟᱹᱵᱤ, ᱟᱞᱢᱟᱨᱤ ᱨᱮᱭᱟᱜ ᱰᱮ ᱵᱩᱠ, ᱠᱮᱥ ᱵᱩᱠ, ᱞᱮᱡᱟᱨ ᱵᱩᱠ, ᱪᱟᱹᱵᱤ, ᱦᱤᱥᱟᱹᱵ ᱱᱤᱠᱟᱹᱥ ᱛᱮᱦᱮᱧ ᱦᱟᱹᱵᱤᱡ ᱵᱟᱭ ᱡᱚᱢᱟᱣ ᱠᱟᱜᱼᱟ᱾ ᱰᱤᱯᱟᱨᱴᱢᱮᱱᱴ ᱠᱷᱚᱱ ᱱᱳᱴᱤᱥ ᱠᱚ ᱮᱢᱟᱣᱟᱫᱮᱭᱟ, ᱩᱱᱠᱩᱣᱟᱜ ᱮ ᱱᱟᱠᱚᱥ ᱠᱮᱫ ᱛᱟᱠᱚᱣᱟ, ᱚᱜᱚᱱᱱᱚ ᱠᱮᱫ ᱛᱟᱠᱚᱣᱟᱭ᱾ ᱤᱱᱟᱹ ᱠᱟᱛᱮ BOD ᱠᱷᱚᱱ ᱢᱚᱬᱮ ᱫᱷᱚᱢ ᱜᱟᱱ ᱪᱤᱴᱷᱤ ᱠᱩᱞ ᱠᱟᱣᱫᱮᱭᱟ, ᱚᱱᱟ ᱠᱚ ᱡᱚᱛᱚᱭ ᱱᱟᱠᱚᱥ ᱠᱮᱫᱟ᱾ ᱱᱚᱣᱟ ᱫᱟᱫᱟᱜᱤᱨᱤ ᱵᱟᱝ ᱠᱟᱱᱟ? ᱱᱚᱣᱟ ᱰᱤᱯᱟᱨᱴᱢᱮᱱᱴ ᱨᱮᱭᱟᱜ ᱡᱤᱱᱤᱥ ᱫᱚ ᱥᱮ ᱥᱳᱥᱟᱭᱴᱤ ᱫᱚ ᱚᱝᱥᱤᱫᱟᱨ ᱨᱮᱭᱟᱜ ᱥᱚᱢᱚᱵᱟᱭ ᱠᱟᱱᱟ᱾ ᱛᱮᱦᱮᱧ ᱚᱱᱟ ᱫᱚ ᱯᱤᱛᱨᱤ ᱥᱚᱢᱯᱚᱛᱤ ᱫᱚ ᱵᱟᱝ ᱠᱟᱱᱟ, ᱟᱭᱟᱜ ᱚᱲᱟᱜ ᱫᱚ ᱵᱟᱭ ᱫᱚᱦᱚ ᱫᱟᱲᱮᱭᱟᱜ ᱛᱟᱦᱮᱸᱫ᱾ ᱛᱮᱦᱮᱧ ᱦᱟᱹᱵᱤᱡ ᱵᱟᱭ ᱡᱚᱢᱟᱣ ᱠᱟᱜᱼᱟ᱾ ᱟᱨ ᱚᱱᱟ ᱦᱚᱞᱟ AGM ᱨᱮᱦᱚᱸ ᱰᱤᱥᱤᱥᱚᱱ ᱦᱟᱛᱟᱣ ᱮᱱᱟ, ᱛᱮᱦᱮᱧ ᱡᱩᱫᱤ ᱵᱟᱭ ᱡᱚᱢᱟᱭ ᱠᱷᱟᱡ ᱩᱱᱤ ᱵᱟᱵᱚᱫ ᱨᱮ ᱵᱤᱫ ᱵᱮᱵᱚᱥᱛᱷᱟ ᱦᱟᱛᱟᱣᱟ ᱟᱨ ᱰᱟᱭᱨᱮᱠᱴ FIR ᱪᱟᱞᱟᱜᱼᱟ᱾ ᱟᱨ ᱪᱮᱫ ᱱᱚᱣᱟ ᱫᱚ ᱮᱠᱟᱞ ᱠᱷᱟᱴᱟᱝ ᱜᱮᱭᱟ᱾ ᱪᱮᱫᱟᱜ ᱱᱚᱣᱟ ᱫᱚ ᱯᱤᱛᱨᱤ ᱥᱚᱢᱯᱚᱛᱤ ᱫᱚ ᱵᱟᱝ ᱠᱟᱱᱟ᱾ ᱛᱮᱦᱮᱧ ᱟᱭᱟᱜ ᱚᱲᱟᱜ ᱨᱮ ᱱᱚᱣᱟ ᱠᱚ ᱡᱤᱱᱤᱥ ᱮ ᱫᱚᱦᱚ ᱠᱟᱜᱼᱟ᱾ ᱥᱯᱚᱥᱴᱚᱠᱚᱨᱚᱱ ᱫᱚ ᱦᱚᱸᱜᱼᱚ ᱱᱚᱣᱟ ᱠᱚᱜᱮ ᱢᱤᱫ ᱵᱟᱨ ᱠᱟᱛᱷᱟ᱾ ᱟᱨ ᱢᱤᱫᱴᱮᱡ ᱠᱟᱛᱷᱟ ᱦᱩᱭᱱᱟ, ᱛᱮᱦᱮᱧ ᱡᱩᱫᱤ ᱟᱡ ᱴᱷᱮᱡ ᱪᱟᱹᱵᱤ ᱢᱮᱱᱟᱜᱼᱟ, ᱥᱚᱢᱚᱵᱟᱭ ᱨᱮ ᱡᱩᱫᱤ ᱢᱤᱫᱴᱮᱡ ᱡᱤᱱᱤᱥ ᱡᱩᱫᱤ ᱟᱫ ᱞᱮᱱ ᱠᱷᱟᱡ, ᱚᱱᱟ ᱨᱮᱱ ᱨᱮᱥᱯᱚᱱᱥᱤᱵᱚᱞ ᱥᱮ ᱫᱟᱭᱤᱛᱛᱚ ᱫᱚ ᱩᱱᱤ ᱠᱟᱱᱟᱭ ᱢᱮᱱ ᱠᱟᱛᱮ ᱛᱮᱦᱮᱧ ᱱᱚᱣᱟ ᱥᱳᱥᱟᱞ ᱢᱤᱰᱤᱭᱟ ᱡᱚᱨᱤᱭᱟ ᱛᱮᱧ ᱨᱚᱲ ᱥᱚᱫᱚᱨ ᱠᱮᱫᱟ᱾ ᱟᱨ ᱪᱮᱫ, ᱛᱮᱦᱮᱧ ᱢᱤᱫᱴᱮᱡ ᱡᱤᱱᱤᱥ ᱟᱫ ᱞᱮᱱᱠᱷᱟᱱ ᱚᱱᱟ ᱨᱮ ᱨᱮᱥᱯᱚᱱᱥᱤᱵᱚᱞ ᱫᱚ ᱱᱤᱠᱳᱞᱟᱥ ᱦᱮᱢᱵᱨᱚᱢ ᱠᱟᱱᱟᱭ ᱢᱮᱱ ᱠᱟᱛᱮᱫ BOD ᱫᱚ ᱰᱤᱥᱤᱥᱚᱱᱮ ᱦᱟᱛᱟᱣᱟ ᱮᱱᱛᱮᱫ᱾ ᱦᱮᱸ, ᱱᱤᱭᱟᱹ ᱠᱚ ᱠᱟᱱᱟ ᱛᱮᱦᱮᱧᱟᱜ ᱩᱱᱤᱭᱟᱜ ᱵᱟᱵᱚᱫ ᱨᱮ ᱥᱯᱚᱥᱴᱚᱠᱚᱨᱚᱱ᱾ ᱥᱮ ᱥᱮᱠᱨᱮᱴᱟᱨᱤ ᱚᱵᱳᱭᱫᱷᱚ ᱞᱮ ᱟᱹᱜᱩ ᱟᱠᱟᱫᱮ, ᱚᱱᱠᱟᱱᱟᱜ ᱠᱟᱛᱷᱟ ᱜᱮ ᱵᱟᱝ ᱠᱟᱱᱟ᱾ ᱛᱮᱦᱮᱧ ᱠᱷᱟᱡ ᱮᱥᱤᱥᱴᱮᱱᱴ ᱥᱮᱠᱨᱮᱴᱟᱨᱤ ᱞᱮᱠᱟᱛᱮ ᱵᱟᱦᱟᱞ ᱠᱟᱛᱮ ᱛᱷᱚᱲᱟ ᱫᱤᱱ ᱛᱟᱭᱚᱢ ᱠᱷᱟᱡ ᱜᱮ ᱟᱨᱦᱚᱸ ᱩᱱᱤ ᱫᱚ ᱥᱮᱠᱨᱮᱴᱟᱨᱤ ᱪᱟᱨᱡᱽ ᱨᱮᱠᱚ ᱟᱹᱜᱩ ᱠᱮᱫᱮᱭᱟ, ᱚᱵᱳᱭᱫᱷᱚ ᱵᱷᱟᱵᱮ, ᱤᱞᱤᱜᱮᱞ ᱵᱷᱟᱵᱮ᱾ ᱛᱚ ᱩᱱᱤ ᱥᱮᱡ ᱛᱮᱜᱮ ᱚᱱᱟ ᱡᱤᱱᱤᱥ ᱫᱚᱭ ᱯᱟᱴ ᱠᱮᱫᱟ᱾ ᱢᱮᱱᱠᱷᱟᱡ ᱟᱥᱚᱞ ᱚᱠᱟ ᱠᱚ ᱡᱤᱱᱤᱥ ᱪᱟᱞᱟᱣ ᱵᱟᱱᱟᱣᱮᱱ ᱜᱚᱴᱟ ᱵᱚᱪᱷᱚᱨ ᱨᱮ, ᱟᱭᱢᱟ ᱡᱤᱱᱤᱥ ᱜᱮ ᱢᱟᱱᱮ ᱵᱟᱝ ᱯᱩᱥᱴᱟᱹᱣ ᱞᱮᱱᱟ᱾ ᱟᱨ ᱛᱮᱦᱮᱧ ᱚᱠᱚᱭ ᱠᱚ ᱚᱝᱥᱤᱫᱟᱨ ᱨᱟᱡᱽ ᱥᱮ ᱥᱮᱭᱟᱨ ᱦᱳᱞᱰᱟᱨ ᱢᱮᱢᱵᱟᱨ ᱠᱚ ᱛᱟᱦᱮᱸ ᱠᱟᱱ, ᱛᱮᱦᱮᱧ ᱵᱟᱠᱚ ᱵᱩᱡᱷᱟᱹᱣ ᱫᱟᱲᱮᱭᱟᱫᱟ᱾ ᱠᱟᱨᱚᱱ ᱫᱚ ᱜᱨᱟᱢᱯᱩᱨ ᱥᱚᱢᱚᱵᱟᱭ ᱨᱮ ᱟᱹᱰᱤ ᱩᱛᱟᱹᱨ ᱚᱨᱟᱡᱚᱜᱚᱛᱟ ᱥᱮ ᱱᱚᱝᱠᱟᱱᱟᱜ ᱟᱭᱢᱟ ᱩᱛᱟᱹᱨ ᱢᱟᱱᱮ ᱫᱩᱨᱱᱤᱛᱤ ᱠᱚ ᱪᱟᱞᱟᱜ ᱠᱟᱱᱟ᱾ ᱛᱮᱦᱮᱧ ᱱᱩᱠᱩ ᱥᱮᱭᱟᱨ ᱦᱳᱞᱰᱟᱨ ᱨᱟᱡᱽ ᱫᱚ ᱵᱟᱠᱚ ᱵᱟᱰᱟᱭ ᱧᱟᱢ ᱫᱟᱲᱮᱭᱟᱫᱟ᱾ ᱟᱨ ᱚᱱᱟ ᱫᱚ ᱩᱱᱠᱩ ᱡᱮᱢᱚᱱ ᱟᱞᱚ ᱩᱰᱩᱠᱚᱜ ᱟᱠᱚᱣᱟᱜ ᱢᱤᱫ ᱵᱟᱨ ᱫᱩᱨᱵᱚᱞᱚᱛᱟ, ᱡᱮᱞᱮᱠᱟ ᱥᱚᱢᱚᱵᱟᱭ ᱥᱚᱢᱤᱛᱤ ᱨᱮᱱ ᱪᱮᱭᱟᱨᱢᱮᱱ ᱢᱚᱥᱮ ᱢᱟᱨᱰᱤ ᱢᱚᱦᱟᱥᱚᱭ ᱡᱮᱢᱚᱱ ᱱᱚᱣᱟ ᱠᱚ ᱩᱱᱠᱩᱣᱟᱜ ᱫᱩᱨᱵᱚᱞᱚᱛᱟ, ᱢᱤᱫ ᱵᱟᱨ ᱵᱮᱴᱷᱤᱠᱟᱜ ᱠᱟᱹᱢᱤ ᱠᱚ ᱡᱮᱢᱚᱱ ᱟᱞᱚ ᱩᱰᱩᱠᱚᱜ, ᱡᱟᱨ ᱠᱟᱨᱚᱱᱮ ᱤᱧ ᱫᱚ ᱱᱚᱣᱟ ᱤᱭᱟᱹᱨᱮ ᱢᱟᱱᱮ ᱯᱨᱚᱛᱤᱵᱮᱫᱚᱱ ᱵᱟᱠᱚ ᱯᱟᱴ ᱦᱚᱪᱚ ᱟᱹᱫᱤᱧᱟ᱾ ᱟᱨ ᱟᱠᱚ ᱱᱩᱭ ᱞᱚᱠᱠᱷᱤᱠᱟᱱᱛᱚ ᱢᱟᱨᱟᱱᱰᱤ ᱥᱮᱠᱨᱮᱴᱟᱨᱤ ᱚᱠᱟᱴᱟᱜ ᱯᱨᱚᱛᱤᱵᱮᱫᱚᱱᱮ ᱥᱟᱯᱲᱟᱣ ᱟᱠᱟᱫ, ᱚᱱᱟ ᱠᱚ ᱯᱟᱴ ᱨᱤᱰ ᱟᱣᱩᱴ ᱠᱮᱫᱟ᱾ ᱟᱨ ᱟᱭᱢᱟ ᱡᱤᱱᱤᱥ ᱜᱮ ᱛᱮᱦᱮᱧ ᱱᱩᱠᱩ ᱥᱮᱭᱟᱨ ᱦᱳᱞᱰᱟᱨ ᱢᱮᱢᱵᱟᱨ ᱠᱚ ᱱᱚᱣᱟ ᱠᱚᱫᱚ ᱢᱟᱱᱮ ᱵᱟᱠᱚ ᱵᱟᱰᱟᱭ ᱧᱟᱢ ᱫᱟᱲᱮᱭᱟᱫᱟ᱾ ᱱᱤᱠᱳᱞᱟᱥ ᱦᱮᱢᱵᱨᱚᱢ, ᱩᱱᱤᱭᱟᱜ ᱨᱟᱭᱤᱴ ᱴᱩ ᱵᱷᱳᱴ ᱨᱮ ᱧᱩᱛᱩᱢ ᱵᱟᱹᱱᱩᱜ ᱛᱟᱭᱟ᱾ ᱟᱨ ᱯᱨᱚᱛᱤᱵᱮᱫᱚᱱ ᱵᱮᱱᱟᱣ ᱥᱟᱯᱲᱟᱣ ᱞᱟᱹᱜᱤᱫ ᱛᱮ ᱰᱤᱯᱟᱨᱴᱢᱮᱱᱴ ᱨᱮ ᱵᱟᱨᱚᱢᱵᱟᱨ ᱠᱚ ᱪᱤᱴᱷᱤ ᱟᱫᱮ ᱛᱟᱦᱮᱱᱟ᱾ ᱡᱮᱦᱮᱛᱩ ᱱᱤᱠᱳᱞᱟᱥ ᱦᱮᱢᱵᱨᱚᱢ ᱫᱚ ᱯᱨᱟᱠᱛᱚᱱ ᱥᱮᱠᱨᱮᱴᱟᱨᱤ ᱠᱟᱱᱟᱭ, ᱩᱱᱤ ᱫᱚ ᱯᱨᱚᱛᱤᱵᱮᱫᱚᱱ ᱵᱟᱭ ᱮᱢ ᱫᱟᱲᱮᱭᱟᱜᱼᱟ᱾ ᱟᱨ ᱚᱱᱟ ᱦᱤᱥᱟᱹᱵ ᱞᱮᱠᱟᱛᱮ ᱤᱧ ᱫᱚ ᱯᱨᱚᱛᱤᱵᱮᱫᱚᱱ ᱫᱚᱧ ᱫᱟᱹᱠᱷᱤᱞ ᱟᱠᱟᱫᱼᱟ᱾ ᱚᱠᱟᱴᱟᱜ EGM ᱯᱟᱨᱚᱢᱮᱱ 25 ᱛᱟᱹᱨᱤᱠᱷ, ᱛᱚ ᱱᱚᱣᱟ ᱨᱮ ᱱᱤᱠᱳᱞᱟᱥ ᱦᱮᱢᱵᱨᱚᱢ ᱯᱨᱟᱠᱛᱚᱱ ᱥᱮᱠᱨᱮᱴᱟᱨᱤ ᱚᱠᱟᱴᱟᱜ ᱯᱨᱮᱥ ᱢᱤᱴ ᱮ ᱮᱢ ᱞᱮᱫ, ᱛᱚ ᱱᱚᱣᱟᱧ ᱧᱮᱞ ᱠᱮᱫ ᱠᱷᱟᱡ ᱜᱮ ᱤᱱᱟᱹ ᱪᱮᱛᱟᱱ ᱨᱮᱜᱮ ᱤᱧ ᱦᱩᱫᱤᱥ ᱠᱮᱫᱟ ᱡᱮ ᱚᱠᱟᱴᱟᱜ ᱩᱱᱤ ᱯᱨᱚᱛᱤᱵᱮᱫᱚᱱᱮ ᱮᱢ, ᱯᱨᱚᱛᱤᱵᱮᱫᱚᱱ ᱵᱟᱵᱚᱫ ᱨᱮ ᱚᱠᱟᱴᱟᱜ ᱮ ᱢᱮᱱ ᱞᱮᱫ, ᱚᱛᱷᱚᱪᱚ ᱪᱟᱞᱟᱣ ᱜᱮᱭᱟᱭ᱾ ᱟᱨ ᱪᱟᱞᱟᱣ ᱠᱟᱛᱮᱫ ᱡᱮᱦᱮᱛᱩ ᱚᱸᱰᱮᱭ ᱛᱟᱦᱮᱸ ᱠᱟᱱᱟ, ᱤᱱᱟᱹ ᱛᱟᱭᱚᱢ ᱢᱤᱴᱤᱝ ᱫᱚ ᱪᱟᱞᱟᱜ ᱠᱟᱱ ᱛᱟᱦᱮᱱᱟ᱾ ᱢᱤᱴᱤᱝ ᱪᱟᱞᱟᱜ ᱛᱩᱞᱩᱡ ᱜᱮ ᱡᱮᱦᱮᱛᱩ ᱛᱤᱸᱜᱩ ᱞᱮᱱᱟᱭ, ᱛᱤᱸᱜᱩ ᱠᱟᱛᱮᱫ ᱟᱡ ᱮ ᱨᱚᱲᱟ ᱢᱮᱱ ᱠᱟᱛᱮᱫ, ᱡᱮ ᱯᱨᱚᱛᱤᱵᱮᱫᱚᱱ ᱟᱡ ᱮ ᱮᱢᱟ ᱢᱮᱱ ᱠᱟᱛᱮᱫ ᱮ ᱢᱮᱱ ᱞᱮᱫᱟ᱾ ᱜᱟᱭᱤᱰᱞᱟᱭᱤᱱ ᱞᱮᱠᱟᱛᱮ ᱛᱮᱦᱮᱧ ᱚᱠᱚᱭ ᱰᱤᱯᱷᱚᱞᱴᱟᱨ ᱠᱚ ᱛᱟᱦᱮᱱ ᱦᱚᱲ, ᱚᱱᱟ ᱫᱚ ᱜᱟᱭᱤᱰᱞᱟᱭᱤᱱ ᱨᱮᱜᱮ ᱢᱮᱱᱟᱜᱼᱟ, ᱤᱧᱟᱹᱜ ᱠᱟᱛᱷᱟ ᱫᱚ ᱵᱟᱝ ᱠᱟᱱᱟ, ᱡᱮ ᱩᱱᱠᱩ ᱫᱚ ᱚᱱᱟᱨᱮ ᱵᱟᱠᱚ ᱠᱩᱭᱥᱚᱱ ᱫᱟᱲᱮᱭᱟᱜᱼᱟ ᱥᱮ ᱱᱚᱣᱟᱨᱮ ᱵᱟᱠᱚ ᱨᱚᱲ ᱫᱟᱲᱮᱭᱟᱜᱼᱟ᱾ ᱛᱚ ᱚᱱᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱜᱟᱭᱤᱰᱞᱟᱭᱤᱱ ᱨᱮᱭᱟᱜ ᱠᱟᱛᱷᱟ ᱠᱟᱱᱟ᱾ ᱤᱱᱟᱹ ᱠᱟᱛᱮᱫ ᱚᱱᱟ ᱛᱟᱞᱟᱨᱮ ᱢᱤᱫ ᱵᱟᱨ ᱟᱭᱢᱟ ᱰᱷᱮᱨ ᱚᱵᱷᱤᱡᱳᱜᱽ ᱨᱟᱠᱟᱵ ᱞᱮᱱᱟ, ᱟᱭᱢᱟ ᱰᱷᱮᱨ ᱚᱵᱷᱤᱡᱳᱜᱽ ᱮ ᱨᱟᱠᱟᱵ ᱞᱮᱫ ᱜᱮᱭᱟ᱾ ᱢᱮᱱᱠᱷᱟᱱ ᱚᱱᱟ ᱛᱟᱞᱟᱨᱮ ᱮᱥᱳ ᱥᱟᱨ ᱮ ᱛᱟᱦᱮᱸ ᱠᱟᱱᱟ, ᱮᱥᱳ ᱥᱟᱨ ᱚᱱᱟ ᱠᱟᱛᱷᱟ ᱯᱩᱥᱴᱟᱹᱣ ᱵᱷᱟᱵᱮ ᱤᱭᱟᱹ ᱠᱮᱫᱟ ᱡᱮ ᱚᱠᱚᱭ ᱰᱤᱯᱷᱚᱞᱴᱟᱨ ᱮ ᱛᱟᱦᱮᱱᱟ ᱟᱨ ᱚᱝᱥᱤᱫᱟᱨᱤ ᱵᱟᱝ ᱠᱟᱱᱟ, ᱚᱱᱟ ᱤᱭᱟᱹᱨᱮ ᱵᱟᱭ ᱞᱟᱹᱭ ᱡᱟᱹᱦᱤᱨ ᱫᱟᱲᱮᱭᱟᱜᱼᱟ᱾ ᱚᱠᱟᱴᱟᱜ ᱯᱨᱚᱛᱤᱵᱮᱫᱚᱱ ᱵᱟᱵᱚᱫ ᱨᱮ ᱠᱟᱛᱷᱟᱭ ᱨᱟᱠᱟᱵ ᱟᱠᱟᱫ, ᱱᱚᱣᱟ ᱞᱟᱦᱟᱨᱮ ᱯᱨᱟᱭ ᱢᱚᱬᱮ ᱫᱚᱢ ᱜᱟᱱ ᱪᱤᱴᱷᱤ ᱤᱥᱩ ᱤᱫᱤ ᱛᱟᱦᱮᱸᱫ, ᱚᱱᱟ ᱠᱚ ᱦᱤᱥᱟᱹᱵ ᱱᱤᱠᱟᱹᱥ ᱵᱟᱵᱚᱫ ᱨᱮ ᱫᱩᱯᱲᱩᱵ ᱟᱨ ᱜᱟᱞᱢᱟᱨᱟᱣ᱾ ᱢᱮᱱᱠᱷᱟᱡ ᱚᱱᱟ ᱠᱚ ᱡᱤᱱᱤᱥ ᱡᱚᱛᱚᱭ ᱱᱟᱠᱚᱥ ᱞᱮᱫᱟ, ᱵᱟᱭ ᱮᱠᱥᱮᱯᱴ ᱞᱮᱫᱟ᱾ ᱤᱱᱟᱹ ᱛᱟᱭᱚᱢ ᱟᱞᱮ ᱚᱯᱷᱤᱥ ᱠᱷᱚᱡ ᱮᱭᱟᱨᱥᱮᱥ ᱟᱞᱮ ᱪᱤᱴᱷᱤ ᱞᱮ ᱤᱥᱩ ᱟᱫᱮᱭᱟ᱾ ᱪᱤᱴᱷᱤ ᱤᱥᱩ ᱠᱟᱛᱮ ᱮᱭᱟᱨᱥᱮᱥ ᱵᱟᱨ ᱫᱚᱢ ᱜᱟᱱ ᱱᱳᱴᱤᱥ ᱮ ᱮᱢᱟᱣᱟᱫᱮᱭᱟ ᱡᱮ ᱱᱚᱣᱟ ᱠᱚ ᱵᱟᱵᱚᱫ ᱨᱮ ᱜᱟᱯᱟᱞ ᱢᱟᱨᱟᱣ ᱞᱟᱹᱜᱤᱫ᱾ ᱢᱮᱱᱠᱷᱟᱡ ᱰᱤᱯᱟᱨᱴᱢᱮᱱᱴ ᱟᱜ ᱠᱟᱛᱷᱟ ᱦᱚᱸᱭ ᱵᱟᱭ ᱟᱸᱡᱚᱢ ᱞᱮᱫᱟ ᱥᱮ ᱩᱱᱠᱩᱣᱟᱜ ᱠᱟᱛᱷᱟ ᱦᱚᱸᱭ ᱱᱟᱠᱚᱥ ᱞᱮᱫᱟ᱾ ᱛᱮ ᱤᱱᱟᱹ ᱛᱟᱞᱟᱨᱮ ᱢᱤᱫᱴᱮᱡ ᱠᱟᱛᱷᱟ ᱟᱨᱦᱚᱸ ᱨᱟᱠᱟᱵ ᱮᱱᱟ, ᱩᱱᱤᱭᱟᱜ ᱠᱟᱛᱷᱟ ᱡᱮ ᱥᱮᱠᱨᱮᱴᱟᱨᱤ ᱫᱚ ᱚᱵᱳᱭᱫᱷᱚ ᱵᱤᱳᱰᱤ ᱠᱚ ᱵᱟᱪᱷᱟᱣ ᱠᱟᱫᱮᱭᱟ ᱥᱮᱠᱚ ᱟᱹᱜᱩ ᱠᱟᱛᱮ ᱠᱚ ᱮᱢ ᱠᱟᱣᱫᱮᱭᱟ᱾ ᱵᱤᱳᱰᱤ ᱚᱠᱟᱭ ᱪᱤᱠᱟᱹᱣ ᱠᱟᱜ, ᱵᱤᱳᱰᱤ ᱢᱚᱛᱚᱭᱟᱜ ᱠᱟᱛᱷᱟ ᱫᱚ ᱵᱟᱝ ᱠᱟᱱᱟ᱾ ᱱᱚᱣᱟ ᱨᱮ ᱰᱤᱯᱟᱨᱴᱢᱮᱱᱴ ᱨᱮ, ᱱᱩᱠᱩ ᱰᱤᱯᱟᱨᱴᱢᱮᱱᱴ ᱮᱯᱨᱩᱵᱮᱞ ᱠᱚ ᱮᱢ ᱠᱟᱜᱼᱟ, ᱨᱤᱛᱤ ᱢᱚᱛᱚᱱ ᱮᱯᱨᱩᱵᱮᱞ ᱢᱮᱱᱟᱜᱼᱟ᱾ ᱟᱨ ᱮᱯᱨᱩᱵᱮᱞ ᱪᱮᱛᱟᱱ ᱛᱮᱜᱮ ᱩᱱᱤ ᱟᱞᱮ ᱞᱮ ᱟᱹᱜᱩ ᱠᱟᱫᱮᱭᱟ᱾ ᱛᱮᱦᱮᱧ ᱪᱮᱫᱟᱜ ᱩᱱᱤᱭᱟᱜ ᱚᱠᱟᱴᱟᱜ ᱵᱷᱨᱚᱥᱴᱟᱪᱟᱨ ᱟᱨ ᱚᱠᱟᱴᱟᱜ ᱠᱟᱹᱢᱤ ᱠᱟᱹᱥᱢᱤᱨ ᱛᱮᱦᱮᱧᱮᱢ ᱨᱤᱛᱤᱢᱚᱛᱚᱱ ᱚᱝᱥᱤᱫᱟᱨ ᱠᱚ ᱧᱮᱞ ᱞᱮᱠᱷᱟᱡ ᱡᱚᱛᱚ ᱦᱚᱲ ᱜᱮ ᱵᱚᱦᱚᱜ ᱨᱮ ᱞᱚᱞᱚ ᱫᱚ ᱨᱟᱸᱜᱟᱣ ᱫᱚ ᱨᱟᱠᱟᱵ ᱠᱚᱣᱟ᱾ ᱮᱱᱛᱮ ᱪᱮᱫᱟᱜ ᱛᱮᱦᱮᱧ ᱩᱱᱤ ᱜᱟᱭᱮᱨ ᱡᱩᱨᱤ ᱟᱡ ᱥᱮᱠᱨᱮᱴᱟᱨᱤ ᱠᱟᱱᱟᱭ ᱢᱮᱱ ᱠᱟᱛᱮᱫ BOD ᱠᱚ ᱚᱜᱚᱱᱱᱚ ᱠᱟᱛᱮᱫ ᱡᱤᱱᱤᱥ ᱫᱚ ᱜᱟᱭᱮᱨ ᱡᱩᱨᱤ ᱠᱟᱛᱮᱫ ᱮ ᱪᱟᱞᱟᱣᱮᱫ ᱛᱟᱦᱮᱱᱟ᱾ ᱵᱚᱞᱮ BOD ᱵᱟᱹᱱᱩᱜ ᱠᱚ ᱞᱮᱠᱟ, ᱪᱮᱭᱟᱨᱢᱮᱱ ᱵᱟᱹᱱᱩᱜ ᱠᱚ ᱞᱮᱠᱟ, ᱚᱱᱠᱟ ᱜᱟᱭᱮᱨ ᱡᱩᱨᱤ ᱠᱟᱛᱮᱫ ᱪᱟᱞᱟᱣᱮᱫ ᱛᱟᱦᱮᱱᱟ᱾ ᱮᱱᱛᱮ ᱵᱟᱨ ᱰᱤᱯᱷᱚᱞᱴᱟᱨ ᱠᱚ ᱛᱟᱦᱮᱸ ᱠᱟᱱᱟ᱾ ᱩᱱᱠᱩ ᱰᱤᱯᱷᱚᱞᱴᱟᱨ ᱠᱚ ᱛᱟᱦᱮᱸ ᱥᱚᱢᱚᱭ ᱚᱵᱳᱭᱫᱷᱚ ᱢᱟᱱᱤ ᱨᱤᱥᱤᱵᱷ ᱮ ᱠᱟᱴᱟᱣ ᱠᱚᱣᱟᱜ ᱠᱚᱣᱟ᱾ BOD ᱥᱮ BOD ᱵᱟᱞᱮ ᱵᱟᱰᱟᱭᱟ, ᱥᱮ ᱤᱧ ᱪᱮᱭᱟᱨᱢᱮᱱ ᱦᱤᱥᱟᱹᱵ ᱛᱮᱦᱚᱸ ᱤᱧ ᱚᱱᱟ ᱦᱚᱸ ᱵᱟᱹᱧ ᱵᱟᱰᱟᱭᱟ᱾ ᱩᱱᱨᱮ ᱠᱩᱯᱞᱤ ᱞᱮᱫᱮᱭᱟᱹᱧ, ᱢᱮᱱᱠᱷᱟᱡ ᱮ ᱢᱮᱱ ᱠᱮᱫᱟ ᱯᱚᱭᱥᱟ ᱫᱚᱭ ᱮᱢ ᱠᱟᱜᱼᱟ, ᱢᱮᱱᱠᱷᱟᱡ ᱚᱱᱟ ᱫᱚ ᱠᱷᱚᱨᱪᱟᱣ ᱠᱟᱜ ᱟᱹᱧ᱾ ᱢᱮᱱᱠᱷᱟᱡ ᱚᱱᱠᱟᱱᱟᱜ ᱡᱤᱱᱤᱥ ᱫᱚ ᱵᱟᱝ ᱠᱟᱱᱟ᱾ ᱚᱠᱚᱭ ᱡᱟᱦᱟᱸᱭ ᱡᱩᱫᱤ ᱰᱤᱯᱷᱚᱞᱴᱟᱨ ᱯᱚᱭᱥᱟ ᱠᱚ ᱮᱢ ᱞᱮᱠᱷᱟᱡ BOD ᱫᱚ ᱵᱟᱰᱟᱭ ᱦᱚᱪᱚ ᱠᱚ ᱡᱚᱲᱟ ᱥᱮ ᱪᱮᱭᱟᱨᱢᱮᱱ ᱵᱟᱰᱟᱭ ᱦᱚᱪᱚ ᱡᱚᱲᱟ᱾ ᱟᱨ ᱚᱠᱟᱴᱟᱜ BOD ᱨᱮᱱ ᱦᱮᱰ ᱫᱚ ᱪᱮᱭᱟᱨᱢᱮᱱ ᱠᱟᱱᱟᱭ, ᱪᱮᱭᱟᱨᱢᱮᱱᱟᱜ ᱱᱮᱛᱨᱤᱛᱛᱚ ᱛᱮ ᱪᱟᱞᱟᱜᱼᱟ᱾ ᱢᱮᱱᱠᱷᱟᱱ BOD ᱟᱜ ᱥᱤᱫᱽᱫᱷᱟᱱᱛᱚ ᱵᱮᱜᱚᱨ ᱛᱮ ᱪᱮᱭᱟᱨᱢᱮᱱ ᱟᱡ ᱮᱠᱛᱤᱭᱟᱹᱨᱤ ᱫᱚ ᱵᱟᱭ ᱥᱤᱫᱽᱫᱷᱟᱱᱛᱚ ᱫᱟᱲᱮᱭᱟᱜᱼᱟ᱾ ᱱᱚᱣᱟ ᱫᱚ ᱢᱟᱱᱮ ᱟᱥᱮᱢᱵᱞᱤ ᱨᱮ ᱩᱱᱠᱩᱣᱟᱜ ᱰᱤᱥᱤᱥᱚᱱ ᱦᱩᱭᱩᱜ ᱞᱟᱜᱟᱜᱼᱟ᱾ ᱟᱨ ᱯᱩᱨᱱᱚ ᱥᱚᱢᱚᱨᱛᱷᱚᱱ ᱮᱢ ᱠᱟᱛᱮ, 15 ᱡᱚᱱ BOD ᱠᱚ ᱥᱚᱢᱚᱨᱛᱷᱚᱱ ᱮᱢ ᱠᱟᱛᱮ ᱢᱤᱫᱴᱮᱡ ᱡᱟᱦᱟᱱᱟᱜ ᱟᱭᱤᱱ ᱠᱚ ᱵᱮᱱᱟᱣ ᱫᱟᱲᱮᱭᱟᱜᱼᱟ᱾ ᱟᱨ ᱩᱱᱠᱩ ᱤᱧ ᱠᱚ ᱥᱤᱞᱮᱠᱴ ᱠᱤᱫᱤᱧᱟ, ᱟᱨ ᱥᱤᱞᱮᱠᱴ ᱠᱟᱛᱮ ᱤᱧ ᱟᱥᱤᱥᱴᱮᱱᱴ ᱥᱮᱠᱨᱮᱴᱟᱨᱤ ᱦᱤᱥᱟᱹᱵ ᱛᱮᱠᱚ ᱟᱹᱜᱩ ᱠᱤᱫᱤᱧᱟ᱾ ᱛᱤᱱᱨᱮ ᱪᱟᱞᱟᱣ ᱯᱟᱨᱚᱢᱮᱱ ᱚᱠᱟᱴᱟᱜ ᱥᱮᱠᱨᱮᱴᱟᱨᱤ ᱱᱤᱠᱳᱞᱟᱥ ᱦᱮᱢᱵᱨᱚᱢ, ᱩᱱᱤᱭᱟᱜ ᱮᱞᱤᱜᱮᱥᱚᱱ ᱦᱮᱡ ᱮᱱᱟ ᱡᱮ ᱛᱮᱦᱮᱧ ᱵᱟᱝᱢᱟ ᱥᱳᱥᱟᱭᱴᱤ ᱩᱱᱤ ᱴᱷᱮᱱ ᱠᱷᱚᱱ ᱯᱟᱣᱱᱟ ᱢᱮᱱᱟᱜᱼᱟ 11.5 ᱞᱟᱠᱷ ᱴᱟᱠᱟ᱾ ᱛᱮᱦᱮᱧ ᱚᱱᱟ ᱴᱟᱠᱟᱭ ᱟᱛᱢᱚᱦᱟᱛ ᱟᱠᱟᱫᱼᱟ᱾ ᱟᱛᱢᱚᱦᱟᱛ ᱠᱟᱨᱚᱱᱟᱜ ᱛᱮ ᱥᱳᱥᱟᱭᱴᱤ ᱨᱮᱭᱟᱜ ᱢᱤᱫᱴᱮᱱ ᱫᱩᱨᱚᱵᱚᱥᱛᱷᱟ ᱦᱩᱭ ᱟᱠᱟᱱ ᱛᱟᱦᱮᱱᱟ᱾ ᱛᱮᱦᱮᱧ ᱤᱧ ᱟᱹᱜᱩ ᱠᱟᱛᱮᱫ ᱥᱮ ᱱᱩᱠᱩᱣᱟᱜ BOD ᱟᱜ ᱯᱚᱨᱤᱪᱟᱞᱚᱱᱟ ᱢᱚᱡᱽ ᱯᱚᱨᱤᱪᱟᱞᱚᱱᱟ ᱠᱟᱛᱮ ᱛᱮᱦᱮᱧ ᱥᱳᱥᱟᱭᱴᱤ ᱢᱚᱡᱽ ᱮ ᱨᱟᱱ ᱮᱫᱟ᱾ ᱟᱨ ᱚᱠᱟᱴᱟᱜ ᱮᱞᱤᱜᱮᱥᱚᱱ ᱠᱚ ᱮᱢᱮᱫ ᱠᱟᱱ ᱡᱮ ᱪᱟᱞᱟᱣᱮᱱ 2022-23 ᱨᱮᱭᱟᱜ ᱚᱠᱟᱴᱟᱜ ᱯᱨᱚᱛᱤᱵᱮᱫᱚᱱᱤᱧ ᱫᱟᱹᱠᱷᱤᱞ ᱠᱮᱫ ᱤᱧ ᱥᱮᱫ ᱠᱷᱚᱱ, ᱱᱚᱣᱟ ᱫᱚ ᱯᱨᱚᱥᱛᱩᱛᱤ ᱟᱭᱟᱜ ᱜᱮ ᱛᱟᱦᱮᱸ ᱠᱟᱱᱟ ᱦᱤᱥᱟᱹᱵ ᱞᱮᱠᱟ ᱛᱮᱫᱚ, ᱢᱮᱱᱠᱷᱟᱱ ᱡᱮᱦᱮᱛᱩ ᱟᱭᱟᱜ ᱫᱚ without right to vote ᱨᱮ, ᱨᱟᱭᱤᱴ ᱴᱩ ᱵᱷᱳᱴ ᱨᱮ ᱧᱩᱛᱩᱢ ᱵᱟᱹᱱᱩᱜ ᱛᱟᱭᱟ, ᱟᱨ ᱯᱨᱚᱛᱤᱵᱮᱫᱚᱱ ᱵᱮᱱᱟᱣ ᱥᱟᱯᱲᱟᱣ ᱞᱟᱹᱜᱤᱫ ᱛᱮ ᱰᱤᱯᱟᱨᱴᱢᱮᱱᱴ ᱨᱮ ᱵᱟᱨᱚᱢᱵᱟᱨ ᱠᱚ ᱪᱤᱴᱷᱤᱣᱟᱫᱮ ᱛᱟᱦᱮᱱᱟ, ᱟᱞᱮ ᱦᱚᱸᱞᱮ ᱪᱤᱴᱷᱤᱣᱟᱫᱮ ᱛᱟᱦᱮᱱᱟ, ᱢᱮᱱᱠᱷᱟᱱ ᱚᱱᱟ ᱪᱤᱴᱷᱤ ᱚᱠᱟ ᱜᱮ ᱵᱟᱭ ᱦᱮᱸ ᱟᱫᱟ, ᱚᱵᱚᱢᱟᱱᱚᱱᱟ ᱠᱮᱫᱟᱭ᱾ ᱚᱱᱟ ᱞᱮᱠᱟᱛᱮ ᱰᱤᱯᱟᱨᱴᱢᱮᱱᱴ ᱠᱚ ᱟᱹᱲᱤᱥ ᱮᱱᱟ, ᱟᱹᱲᱤᱥ ᱠᱟᱛᱮ ᱩᱱᱤ ᱪᱮᱛᱟᱱ ᱨᱮ ᱨᱟᱸᱜᱟᱣ ᱠᱟᱛᱮ ᱩᱱᱤ ᱫᱚ ᱛᱟᱭᱚᱢ ᱛᱮᱫᱚ ᱠᱚ ᱵᱟᱫ ᱠᱮᱫᱮᱭᱟ᱾